ᱩᱱᱠᱩ ᱵᱷᱚᱸᱡᱽ ᱟᱠᱚᱣᱟᱜ ᱪᱟᱯᱯᱚᱞ ᱠᱚ ᱦᱟᱞᱟᱝ ᱠᱟᱛᱮ ᱠᱚ ᱵᱮᱲᱦᱟᱭᱮᱫᱟ᱾ ᱡᱟᱦᱟᱸ ᱱᱚᱰᱮ ᱪᱟᱯᱯᱚᱞ ᱪᱩᱠᱟᱹᱣ ᱠᱟᱱᱟ, ᱟᱭᱢᱟ ᱨᱚᱠᱚᱢᱟᱜ ᱪᱟᱯᱯᱚᱞ ᱢᱮᱱᱟᱜᱼᱟ᱾ ᱟᱯᱱᱟ ᱟᱯᱱᱤ ᱱᱚᱰᱮ ᱥᱮᱸᱫᱽᱨᱟ ᱨᱮ ᱪᱷᱩᱴᱟᱹᱣ ᱠᱚ ᱞᱟᱜᱟᱣ ᱠᱟᱱᱟ᱾ ᱡᱟᱦᱟᱸ ᱱᱚᱰᱮ ᱩᱱᱠᱩ ᱪᱮᱫ ᱵᱷᱤᱲ ᱜᱮ ᱫᱟᱜ ᱵᱟᱝ ᱚᱸᱰᱮ ᱛᱮ ᱛᱩᱞᱩᱡ ᱡᱟᱦᱟᱸ ᱱᱚᱰᱮ ᱞᱟᱥ ᱢᱟᱪᱷᱟ ᱱᱚᱰᱮ ᱫᱟᱹᱲ ᱟᱹᱜᱩᱭᱮᱫᱟ᱾ ᱯᱚᱴᱟᱣ ᱠᱟᱛᱮ ᱡᱟᱦᱟᱸ ᱱᱚᱰᱮ ᱵᱟᱨᱭᱟ ᱯᱮᱭᱟ ᱧᱟᱢᱚᱜ ᱠᱟᱱᱟ ᱠᱚ᱾ ᱫᱟᱹᱲ ᱠᱟᱛᱮ ᱟᱨ ᱱᱚᱰᱮ ᱦᱮᱡ ᱪᱷᱩᱴᱟᱹᱣ ᱮᱱᱟ᱾ ᱪᱟᱯᱯᱚᱞ, ᱪᱟᱯᱯᱚᱞ, ᱢᱮᱱᱫᱟ ᱞᱟᱹᱴᱩ ᱧᱚᱜ ᱜᱮᱭᱟ, ᱞᱟᱹᱴᱩ ᱧᱚᱜ ᱫᱷᱟᱯ ᱫᱟ ᱛᱷᱚ᱾ ᱵᱟᱝ ᱠᱟᱱᱟ᱾ ᱞᱟᱹᱴᱩ ᱧᱚᱜ ᱫᱚ ᱫᱷᱟᱯ ᱫᱟ, ᱚᱱᱟᱛᱮ ᱞᱟᱦᱟᱭᱮᱱᱟ᱾ ᱪᱟᱯᱯᱚᱞ ᱦᱚᱨᱚᱜ ᱠᱟᱛᱮ ᱠᱚ ᱦᱮᱡ ᱠᱚᱜᱼᱟ ᱥᱮ? ᱱᱩᱠᱤᱱ ᱠᱟᱱᱟ ᱠᱤᱱ᱾ ᱱᱚᱰᱮ ᱠᱷᱚᱱ ᱪᱟᱯᱯᱚᱞ ᱵᱩᱡᱷᱟᱹᱣ ᱵᱟᱭ ᱧᱟᱢ ᱞᱮᱫᱟ᱾ ᱧᱩᱛᱩᱢ ᱧᱮᱞ ᱠᱟᱛᱮ ᱧᱩᱛᱩᱢ, ᱦᱤᱡᱩᱜ ᱵᱮᱱ, ᱦᱤᱡᱩᱜ ᱵᱮᱱ ᱵᱟᱱᱟᱨ᱾ ᱪᱟᱯᱯᱚᱞ ᱨᱮᱥ ᱨᱮ ᱵᱟᱹᱜᱤ᱾